ᱢᱚᱧᱡᱩ ᱢᱩᱨᱢᱩ ᱨᱮᱱ ᱫᱤᱠᱩ ᱡᱟᱶᱟᱭ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ, ᱥᱳᱥᱟᱞ ᱢᱤᱰᱤᱭᱟ ᱨᱮ, ᱯᱷᱮᱥᱵᱩᱠ ᱨᱮ, ᱣᱟᱴᱥᱟᱯ ᱨᱮ, ᱟᱭᱢᱟ ᱜᱟᱱ ᱜᱨᱩᱯ ᱨᱮ ᱢᱚᱧᱡᱩ ᱢᱩᱨᱢᱩᱣᱟᱜ ᱢᱤᱫᱴᱮᱱ ᱯᱷᱳᱴᱳ ᱵᱚᱦᱩᱛ ᱛᱮᱡᱤ ᱛᱮ ᱵᱷᱟᱭᱨᱟᱞᱚᱜ ᱠᱟᱱᱟ᱾ ᱢᱤᱫᱴᱮᱱ ᱪᱷᱳᱴᱟ ᱥᱟ ᱵᱷᱤᱰᱤᱭᱳ ᱠᱞᱤᱯ ᱦᱚᱸ ᱵᱷᱟᱭᱨᱟᱞᱚᱜ ᱠᱟᱱᱟ᱾ ᱪᱮᱫ ᱠᱟᱱᱟ ᱚᱱᱟ ᱵᱷᱟᱭᱨᱟᱞ ᱵᱷᱤᱰᱤᱭᱳ ᱨᱮᱱᱟᱜ ᱥᱟᱪ, ᱡᱚᱛᱚᱣᱟᱜ ᱵᱚᱱ ᱵᱟᱲᱟᱭᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱚᱧᱡᱩ ᱢᱩᱨᱢᱩ ᱫᱚ ᱟᱵᱚ ᱥᱟᱱᱛᱷᱟᱞ ᱯᱟᱨᱜᱟᱱᱟ ᱨᱮᱱ ᱢᱤᱫᱴᱮᱱ ᱟᱹᱰᱤ ᱯᱷᱮᱢᱟᱥ ᱥᱤᱝᱜᱟᱨ ᱠᱟᱱᱟ ᱟᱨ ᱟᱹᱰᱤ ᱢᱚᱡᱽ ᱢᱚᱡᱽ ᱥᱟᱱᱛᱷᱟᱞᱤ ᱨᱮᱱᱟᱜ ᱥᱮᱨᱮᱧ ᱮ ᱩᱰᱩᱠ ᱟᱠᱟᱫ ᱛᱟᱵᱚᱱᱟ, ᱥᱟᱛ ᱨᱮ ᱥᱚᱢᱟᱡᱽ ᱠᱷᱚᱱ ᱨᱤᱞᱮᱴᱮᱰ ᱦᱚᱸ ᱟᱭᱢᱟ ᱜᱟᱱ ᱥᱮᱨᱮᱧ ᱮ ᱩᱰᱩᱠ ᱟᱠᱟᱫ ᱛᱟᱵᱚᱱᱟ᱾ ᱛᱚ ᱱᱚᱣᱟ ᱡᱟᱦᱟᱸ ᱵᱷᱤᱰᱤᱭᱳ ᱨᱮ ᱟᱭᱢᱟ ᱜᱟᱱ ᱦᱚᱲ ᱡᱟᱦᱟᱸ ᱠᱚ ᱚᱸᱰᱮ ᱚᱞ ᱠᱟᱛᱮ ᱠᱚ ᱯᱳᱥᱴ ᱫᱟ ᱭᱟ ᱚᱞ ᱠᱟᱛᱮ ᱟᱭᱢᱟ ᱜᱟᱱ ᱥᱳᱥᱟᱞ ᱢᱤᱰᱤᱭᱟ ᱯᱷᱮᱥᱵᱩᱠ ᱠᱚᱨᱮ ᱠᱚ ᱥᱮᱭᱟᱨ ᱫᱟ ᱠᱤ ᱱᱩᱭ ᱫᱚ ᱢᱚᱧᱡᱩ ᱢᱩᱨᱢᱩ ᱨᱮᱱ ᱫᱤᱠᱩ ᱡᱟᱶᱟᱭ ᱠᱟᱱᱟᱭ᱾ ᱚᱸᱰᱮ ᱡᱟᱦᱟᱸ ᱵᱷᱤᱰᱤᱭᱳ ᱯᱷᱩᱴᱮᱡᱽ ᱨᱮ ᱱᱚᱰᱮ ᱯᱮ ᱧᱮᱞ ᱫᱟᱲᱮᱭᱟᱜ ᱠᱟᱱᱟ ᱠᱤ ᱢᱤᱫᱴᱮᱡ ᱠᱚᱲᱟ ᱢᱮᱱᱟᱭᱟ ᱡᱟᱦᱟᱸ ᱥᱟᱶᱛᱮ ᱢᱚᱛᱞᱚᱵ ᱢᱚᱧᱡᱩ ᱢᱩᱨᱢᱩᱭ ᱫᱩᱲᱩᱵ ᱟᱠᱟᱱᱟ᱾ ᱛᱚ ᱩᱱᱤ ᱜᱮᱠᱚ ᱞᱟᱹᱭᱮ ᱠᱟᱱᱟ, ᱩᱱᱤ ᱫᱚ ᱠᱟᱱᱟᱭ ᱡᱚᱞᱦᱟ ᱟᱨ ᱱᱩᱠᱤᱱᱟᱜ ᱨᱤᱞᱮᱥᱚᱱᱥᱤᱯ 4 ᱥᱟᱞ ᱠᱷᱚᱱ ᱪᱟᱞᱟᱜ ᱠᱟᱱᱟ᱾ ᱱᱚᱝᱠᱟ ᱤᱧ ᱫᱚ ᱵᱟᱹᱧ ᱢᱮᱱᱫᱟ, ᱱᱚᱝᱠᱟ ᱟᱭᱢᱟ ᱜᱟᱱ ᱜᱨᱩᱯ ᱠᱚᱨᱮᱧ ᱧᱮᱞ ᱞᱮᱫᱟ ᱠᱤ ᱱᱚᱝᱠᱟ ᱠᱚ ᱚᱞ ᱟᱠᱟᱜᱼᱟ᱾ ᱛᱚ 100% ᱨᱮ ᱢᱚᱛᱞᱚᱵ 1% ᱦᱚᱸ ᱤᱧ ᱫᱚ ᱱᱚᱝᱠᱟ ᱵᱟᱹᱧ ᱵᱩᱡᱷᱟᱹᱣ ᱮᱫᱟ ᱠᱤ ᱱᱚᱣᱟ ᱫᱚ ᱢᱤᱫᱴᱮᱡ ᱥᱟᱪ ᱠᱟᱛᱷᱟ ᱠᱟᱱᱟ᱾ ᱪᱮᱫᱟᱜ ᱥᱮ ᱩᱱᱤ ᱫᱚ ᱢᱤᱫᱴᱮᱡ ᱦᱚᱲ ᱦᱚᱸᱭ ᱦᱩᱭ ᱫᱟᱲᱮᱭᱟᱜᱼᱟ, ᱡᱟᱹᱨᱩᱨᱤ ᱵᱟᱹᱱᱩᱜᱼᱟ ᱠᱤ ᱩᱱᱤ ᱫᱚ ᱚᱠᱚᱭ ᱫᱤᱠᱩᱭ ᱦᱩᱭ ᱫᱟᱲᱮᱭᱟᱜᱼᱟ, ᱭᱟ ᱡᱟᱹᱨᱩᱨᱤ ᱱᱚᱣᱟ ᱦᱚᱸ ᱵᱟᱝ ᱦᱩᱭ ᱫᱟᱲᱮᱭᱟᱜᱼᱟ ᱠᱤ ᱩᱱᱤ ᱫᱚ ᱩᱱᱤ ᱨᱮᱱ ᱵᱚᱭᱯᱷᱨᱮᱱᱰ ᱠᱟᱱᱟᱭ, ᱱᱚᱣᱟ ᱦᱚᱸ ᱦᱩᱭ ᱫᱟᱲᱮᱭᱟᱜᱼᱟ ᱠᱤ ᱩᱱᱤ ᱨᱮᱱ ᱠᱚᱭ ᱨᱤᱞᱮᱴᱤᱵᱷ ᱣᱟᱜᱮᱨᱟ ᱦᱚᱸᱭ ᱦᱩᱭ ᱫᱟᱲᱮᱭᱟᱜᱼᱟ᱾ ᱛᱚ ᱟᱭᱢᱟ ᱞᱮᱠᱟᱱ ᱪᱤᱡᱽ ᱦᱩᱭ ᱫᱟᱲᱮᱭᱟᱜᱼᱟ᱾ ᱡᱟᱦᱟᱸᱭ ᱟᱵᱚᱨᱮᱱ ᱥᱟᱱᱛᱷᱟᱞᱤ ᱨᱮᱱ ᱯᱷᱮᱢᱟᱥ ᱥᱤᱝᱜᱟᱨ, ᱥᱟᱱᱛᱷᱟᱞᱤ ᱨᱮᱱᱟᱜ ᱩᱱᱟᱹᱜ ᱢᱚᱡᱽ ᱢᱚᱡᱽ ᱥᱮᱨᱮᱧ ᱮ ᱩᱰᱩᱠ ᱟᱠᱟᱫᱼᱟ, ᱥᱟᱛ ᱨᱮ ᱟᱵᱚᱣᱟᱜ ᱥᱚᱢᱟᱡᱽ ᱞᱟᱹᱜᱤᱫ ᱮ ᱥᱮᱨᱮᱧ ᱟᱠᱟᱫᱼᱟ, ᱟᱵᱚᱣᱟᱜ ᱥᱚᱢᱟᱡᱽ ᱞᱟᱦᱟ ᱥᱮᱫ ᱤᱫᱤ ᱞᱟᱹᱜᱤᱫ ᱮ ᱥᱮᱨᱮᱧ ᱟᱠᱟᱫᱼᱟ, ᱛᱚ ᱪᱮᱫ ᱩᱱᱤ ᱥᱤᱝᱜᱟᱨ ᱱᱚᱝᱠᱟᱭ ᱠᱟᱹᱢᱤ ᱫᱟᱲᱮᱭᱟᱜᱼᱟ? ᱵᱤᱞᱠᱩᱞ ᱤᱧ ᱫᱚ ᱵᱷᱚᱨᱚᱥᱟ ᱵᱟᱹᱧ ᱵᱩᱡᱷᱟᱹᱣ ᱮᱫᱟ᱾ ᱤᱧ ᱫᱚ ᱱᱚᱣᱟ ᱤᱭᱟᱹ ᱨᱮᱫᱚ ᱡᱚᱛᱚ ᱦᱚᱸ ᱛᱷᱚᱲᱟ ᱥᱟ ᱦᱚᱸ ᱵᱷᱚᱨᱚᱥᱟ ᱵᱟᱹᱧ ᱵᱩᱡᱷᱟᱹᱣ ᱮᱫᱟ ᱠᱤ ᱱᱚᱝᱠᱟ ᱩᱱᱤᱭᱮ ᱠᱟᱹᱢᱤ ᱫᱟᱲᱮᱭᱟᱜᱼᱟ, ᱵᱤᱞᱠᱩᱞ ᱭᱟᱹᱠᱤᱱ ᱵᱟᱹᱧ ᱵᱩᱡᱷᱟᱹᱣ ᱮᱫᱟ᱾ ᱵᱟᱠᱤ ᱟᱯᱮ ᱚᱰᱤᱭᱮᱱᱥ ᱟᱜ ᱪᱮᱫ ᱚᱯᱤᱱᱤᱭᱚᱱ ᱢᱮᱱᱟᱜ ᱛᱟᱯᱮᱭᱟ? ᱡᱚᱛᱚ ᱦᱚᱲ ᱟᱯᱱᱟ ᱟᱯᱱᱟ ᱚᱯᱤᱱᱤᱭᱚᱱ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱟᱭᱢᱟ ᱜᱟᱱ ᱦᱚᱲ ᱱᱤᱛᱚᱜ ᱱᱚᱣᱟ ᱡᱟᱦᱟᱸ ᱤᱭᱩᱴᱩᱵᱽ ᱨᱮᱫᱚ ᱦᱟᱸᱜ ᱛᱷᱚᱲᱟ ᱵᱚᱦᱩᱛ ᱜᱮ ᱟᱯᱞᱳᱰ ᱠᱟᱱᱟ, ᱵᱟᱠᱤ ᱯᱷᱮᱥᱵᱩᱠ ᱨᱮᱱᱟᱜ ᱦᱟᱨᱮᱠ ᱜᱨᱩᱯ ᱨᱮ, ᱡᱟᱦᱟᱸ ᱛᱤᱱᱟᱹᱜ ᱜᱮ ᱜᱨᱩᱯ ᱢᱮᱱᱟᱜᱼᱟ, ᱦᱟᱨᱮᱠ ᱜᱨᱩᱯ ᱨᱮ ᱢᱚᱛᱞᱚᱵ ᱱᱚᱣᱟ ᱯᱷᱳᱴᱳ ᱟᱨ ᱱᱚᱣᱟ ᱵᱷᱤᱰᱤᱭᱳ ᱯᱷᱩᱴᱮᱡᱽ ᱵᱷᱟᱭᱨᱟᱞᱚᱜ ᱠᱟᱱᱟ᱾ ᱥᱟᱛ ᱨᱮ ᱟᱭᱢᱟ ᱜᱟᱱ ᱤᱭᱩᱴᱩᱵᱟᱨ ᱠᱚᱦᱚᱸ ᱵᱷᱤᱰᱤᱭᱳ ᱠᱚ ᱰᱟᱞᱟᱣ ᱪᱩᱠᱟᱹᱣ ᱠᱟᱜᱼᱟ, ᱞᱮᱠᱤᱱ ᱥᱟᱱᱟᱢ ᱠᱷᱚᱱ ᱞᱟᱦᱟ ᱨᱮᱫᱚ ᱡᱟᱦᱟᱸ ᱛᱤᱱᱟᱹᱜ ᱦᱚᱲ ᱜᱮ ᱱᱚᱝᱠᱟᱱᱟᱜ ᱵᱷᱤᱰᱤᱭᱳ ᱭᱟ ᱱᱚᱝᱠᱟᱱᱟᱜ ᱯᱳᱥᱴ ᱯᱮ ᱰᱟᱞᱟᱣ ᱫᱟ, ᱵᱟᱥ ᱟᱯᱮ ᱴᱷᱮᱱ ᱨᱤᱠᱩᱭᱮᱥᱴ ᱢᱮᱱᱟᱜᱼᱟ ᱠᱤ ᱛᱷᱚᱲᱟ ᱜᱟᱱ ᱵᱩᱡᱽ ᱵᱟᱲᱟᱭ ᱠᱟᱛᱮ ᱜᱮ ᱢᱚᱛᱞᱚᱵ ᱰᱟᱞᱟᱣ ᱞᱮᱠᱷᱟᱱ ᱡᱟᱫᱟ ᱵᱮᱥ ᱛᱟᱦᱮᱱᱟ᱾ ᱪᱮᱫᱟᱜ ᱥᱮ ᱢᱤᱫᱴᱮᱡ ᱟᱵᱚ ᱥᱟᱱᱛᱷᱟᱞᱤ ᱯᱷᱤᱞᱢ ᱤᱱᱰᱟᱥᱴᱨᱤ, ᱮᱞᱵᱟᱢ ᱤᱱᱰᱟᱥᱴᱨᱤ ᱨᱮᱱ ᱢᱤᱫᱴᱮᱡ ᱥᱤᱝᱜᱟᱨ ᱠᱟᱱᱟᱭ, ᱡᱟᱦᱟᱸ ᱫᱚ ᱟᱵᱚ ᱩᱱᱤ ᱩᱱᱟᱹᱜ ᱡᱚᱞᱫᱤ ᱵᱟᱵᱚᱱ ᱵᱚᱫᱱᱟᱢᱮ ᱢᱟ᱾ ᱟᱨ ᱢᱤᱫᱴᱮᱡ ᱨᱮᱥᱯᱮᱠᱴ ᱨᱮᱱᱟᱜ ᱠᱟᱛᱷᱟ ᱠᱟᱱᱟ, ᱛᱚ ᱚᱱᱟᱛᱮ ᱛᱷᱚᱲᱟ ᱵᱚᱦᱩᱛ ᱥᱚᱪ ᱥᱚᱢᱚᱡᱽ ᱠᱟᱛᱮ ᱜᱮ ᱵᱷᱤᱰᱤᱭᱳ ᱯᱮ ᱟᱯᱞᱳᱰ ᱛᱟᱵᱚᱱᱟ᱾ ᱛᱚᱵᱮ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱢᱚᱧᱡᱩ ᱢᱩᱨᱢᱩᱣᱟᱜ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱚᱱᱟ ᱵᱷᱤᱰᱤᱭᱳ ᱠᱮ ᱵᱟᱨᱮ ᱛᱮ, ᱚᱱᱟ ᱵᱷᱤᱰᱤᱭᱳ ᱨᱮᱱᱟᱜ ᱥᱟᱪ᱾ ᱮᱱᱦᱚᱸ ᱞᱟᱥᱴ ᱨᱮ ᱢᱤᱫ ᱫᱷᱟᱣ ᱤᱧ ᱞᱟᱹᱭ ᱟᱵᱚᱱᱟ ᱠᱤ ᱱᱚᱣᱟ ᱫᱚ ᱢᱚᱧᱡᱩ ᱢᱩᱨᱢᱩᱣᱟᱜ ᱢᱚᱛᱞᱚᱵ ᱡᱮ ᱯᱷᱳᱴᱳ ᱵᱷᱟᱭᱨᱟᱞᱚᱜ ᱠᱟᱱᱟ, ᱱᱚᱣᱟ ᱡᱟᱦᱟᱸ ᱠᱚ ᱢᱮᱱᱫᱟ ᱠᱤ ᱫᱤᱠᱩ ᱡᱟᱶᱟᱭ ᱠᱟᱱᱟᱭ, ᱡᱚᱞᱦᱟ ᱵᱚᱭᱯᱷᱨᱮᱱᱰ ᱠᱟᱱᱟᱭ, ᱱᱚᱝᱠᱟ ᱫᱚ ᱮᱠᱫᱚᱢ ᱤᱧ ᱫᱚ ᱵᱟᱹᱧ ᱵᱩᱡᱷᱟᱹᱣ ᱮᱫᱟ᱾ ᱞᱟᱹᱭ ᱯᱮ ᱠᱟᱹᱱᱟᱹᱧ 100% ᱨᱮ, 100% ᱨᱮ ᱢᱚᱛᱞᱚᱵ 1% ᱜᱮ ᱦᱟᱱᱛᱮ ᱱᱟᱛᱮᱜ ᱠᱟᱱᱟ, ᱵᱟᱹᱠᱤ 99% ᱫᱚ ᱤᱧ ᱢᱮᱱᱫᱟ ᱠᱤ ᱱᱚᱣᱟ ᱫᱚ ᱯᱷᱮᱠ ᱜᱮ ᱦᱩᱭᱩᱜᱼᱟ᱾ ᱟᱭᱢᱟ ᱜᱟᱱ ᱥᱟᱱᱛᱷᱟᱞᱤ ᱨᱮ ᱚᱱᱠᱟ ᱜᱮ ᱵᱟᱹᱲᱤᱡ ᱵᱟᱹᱲᱤᱡ ᱵᱷᱤᱰᱤᱭᱳ ᱵᱷᱟᱭᱨᱟᱞ ᱠᱟᱱ ᱛᱟᱠᱚᱣᱟ ᱥᱟᱱᱛᱷᱟᱞᱤ ᱮᱠᱴᱨᱮᱥᱟᱜ, ᱡᱟᱦᱟᱸ ᱫᱚ ᱟᱨ ᱞᱟᱥᱴ ᱨᱮ ᱯᱟᱛᱟ ᱪᱟᱞᱟᱣ ᱠᱟᱱᱟ ᱠᱤ ᱯᱷᱮᱠ ᱜᱮᱭᱟ᱾ ᱛᱚ ᱱᱚᱣᱟ ᱦᱚᱸ ᱯᱷᱮᱠ ᱜᱮ ᱦᱩᱭᱩᱜ ᱢᱟ, ᱵᱟᱥ ᱱᱚᱝᱠᱟ ᱜᱮ ᱤᱧ ᱫᱩᱧ ᱢᱮᱱᱟ᱾ ᱵᱟᱹᱠᱤ ᱟᱯᱮᱭᱟᱜ ᱪᱮᱫ ᱚᱯᱤᱱᱤᱭᱚᱱ ᱠᱟᱱᱟ ᱚᱰᱤᱭᱮᱱᱥᱟᱜ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱛᱚᱵᱮ ᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ ᱚᱱᱟ ᱞᱟᱹᱜᱤᱫ ᱛᱮ, ᱟᱨ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱟᱲᱟᱭ ᱞᱟᱹᱜᱤᱫ ᱛᱮ ᱟᱵᱚᱣᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱨᱟᱭ ᱛᱟᱵᱚᱱᱟ᱾ ᱟᱹᱰᱤ ᱟᱹᱰᱤ ᱥᱟᱨᱦᱟᱣ᱾